ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱟᱵᱚᱣᱟᱜ ᱦᱚᱸ ᱞᱟᱠᱪᱟᱨ ᱟᱵᱚ ᱞᱮᱠᱟ ᱱᱤᱛ ᱦᱚᱸ ᱢᱮᱱᱟᱜ ᱜᱮᱭᱟ᱾ ᱟᱨ ᱡᱩᱫᱤ ᱡᱤᱣᱤᱫ ᱡᱤᱭᱟᱹᱲ ᱫᱚᱦᱚ ᱟᱠᱟᱱᱟ, ᱡᱟᱦᱟᱸᱭ ᱠᱚ ᱵᱟᱝ ᱵᱚᱱ ᱢᱮᱱ ᱨᱮᱦᱚᱸ, ᱱᱚᱣᱟ ᱫᱚ ᱫᱷᱚᱨᱚᱢ ᱫᱟᱲᱮᱛᱮ ᱫᱚᱦᱚ ᱟᱠᱟᱱᱟ, ᱵᱚᱸᱜᱟ ᱵᱩᱨᱩ ᱠᱚᱣᱟᱜ ᱛᱷᱩᱢ ᱫᱟᱲᱮᱛᱮ, ᱡᱟᱦᱟᱸ ᱪᱮ ᱢᱟᱹᱡᱷᱤ ᱯᱟᱨᱜᱟᱱᱟ ᱥᱤᱥᱴᱮᱢ ᱥᱮᱫᱟᱭ ᱡᱟᱦᱟᱸ ᱠᱚ ᱵᱮᱱᱟᱣᱟᱫ ᱵᱚᱱ ᱛᱟᱦᱮᱸᱫ, ᱚᱱᱟ ᱛᱮᱜᱮ ᱵᱚᱱ ᱡᱤᱣᱤᱫ ᱡᱤᱭᱟᱹᱲ ᱫᱚᱦᱚ ᱟᱠᱟᱫᱼᱟ᱾ ᱚᱱᱟ ᱫᱚ ᱡᱚᱛᱚ ᱵᱚᱱ ᱟᱹᱭᱠᱟᱹᱣ ᱫᱟᱲᱮᱭᱟᱜ ᱠᱟᱱᱟ᱾ ᱚᱱᱟ ᱩᱭᱦᱟᱹᱨ ᱠᱟᱛᱮ ᱜᱮ ᱟᱵᱚ ᱯᱤᱞᱪᱩ ᱜᱟᱲᱟ ᱵᱚᱱ ᱢᱤᱫᱴᱟᱝ ᱫᱤᱥᱚᱢ ᱨᱮ ᱢᱤᱫᱴᱟᱝ ᱩᱢᱩᱞ ᱨᱮ ᱡᱩᱢᱤᱫ ᱫᱟᱲᱮ ᱛᱤᱸᱜᱩᱭ ᱞᱟᱹᱜᱤᱫ ᱵᱮᱨᱮᱫ ᱞᱮᱱᱟ᱾ ᱢᱤᱫ ᱫᱤᱱ ᱛᱮᱫᱚ ᱵᱟᱭ ᱵᱮᱨᱮᱫ ᱞᱮᱱᱟ, ᱟᱹᱰᱤ ᱥᱮᱨᱢᱟ ᱞᱟᱜᱟᱣ ᱞᱮᱱᱟ᱾ ᱟᱹᱰᱤ ᱠᱚᱥᱴᱚ ᱠᱟᱛᱮ ᱢᱤᱫ ᱞᱮᱠᱟ ᱵᱮᱨᱮᱫ ᱞᱮᱱᱟ, ᱵᱮᱱᱟᱣ ᱞᱮᱱᱟ᱾ ᱟᱨ ᱠᱟᱹᱢᱤ ᱦᱚᱨᱟ ᱦᱚᱸ ᱮᱦᱚᱵ ᱜᱚᱫ ᱞᱮᱱᱟ᱾ ᱟᱵᱚ ᱡᱟᱦᱟᱱᱟᱜ ᱤᱧ ᱢᱮᱱᱮᱫᱼᱟ, ᱠᱟᱥᱴᱚᱢᱟᱨᱤ ᱞᱚ, ᱚᱱᱟ ᱞᱟᱹᱜᱤᱫ ᱛᱮᱜᱮ ᱵᱮᱱᱟᱣ ᱮᱦᱚᱵ ᱞᱮᱱᱟ᱾ ᱫᱩᱠ ᱨᱮᱱᱟᱜ ᱠᱟᱛᱷᱟ, ᱟᱵᱚ ᱱᱚᱜᱼᱚᱭ 7 ᱥᱮᱨᱢᱟ ᱜᱟᱱ ᱦᱩᱭᱮᱱᱟ ᱯᱟᱞᱮᱱ, ᱢᱤᱫ ᱞᱮᱠᱟ ᱚᱞ ᱠᱟᱛᱮ ᱱᱤᱛᱚᱜ ᱫᱷᱟᱹᱨᱤᱡ ᱟᱵᱚ ᱵᱟᱵᱚᱱ, ᱠᱷᱟᱹᱞᱤ ᱰᱨᱟᱯᱷᱴ ᱨᱮᱜᱮ ᱛᱟᱦᱮᱸᱭᱮᱱᱟ᱾ ᱚᱱᱟ ᱪᱷᱟᱯᱟ ᱥᱚᱫᱚᱨ ᱞᱟᱹᱜᱤᱫ ᱫᱚ ᱵᱟᱝ ᱦᱩᱭ ᱟᱠᱟᱱᱟ, ᱠᱷᱟᱹᱞᱤ ᱰᱨᱟᱯᱷᱴ ᱠᱟᱛᱮ ᱜᱮ ᱪᱷᱟᱯᱟ ᱟᱠᱟᱱᱟ᱾ ᱟᱫᱚ ᱱᱚᱣᱟ ᱜᱮ ᱩᱭᱦᱟᱹᱨ ᱞᱮᱱᱟ, ᱱᱤᱛᱚᱜ ᱟᱵᱚ ᱱᱟᱦᱟᱜ ᱱᱚᱜᱼᱚᱭ ᱥᱩᱨ ᱫᱤᱱ ᱨᱮᱜᱮ ᱯᱟᱞᱮᱱ ᱱᱟᱦᱟᱜ ᱤᱭᱩᱥᱤᱥᱤ ᱢᱟᱱᱮ ᱤᱭᱩᱱᱤᱯᱷᱚᱨᱢ ᱥᱤᱵᱤᱞ ᱠᱳᱰ ᱞᱟᱹᱜᱤᱫ ᱞᱟᱫᱮᱭᱟᱵᱚᱱ ᱞᱟᱹᱜᱤᱫ, ᱡᱮ ᱢᱤᱫᱴᱟᱝ ᱫᱤᱥᱚᱢ ᱨᱮ ᱢᱤᱫᱴᱟᱝ ᱟᱹᱭᱤᱱ, ᱢᱤᱫᱴᱟᱝ ᱞᱚ ᱛᱟᱦᱮᱱᱟ, ᱤᱭᱩᱱᱤᱯᱷᱚᱨᱢ ᱥᱤᱵᱤᱞ ᱠᱳᱰ ᱡᱟᱦᱟᱸ ᱵᱚᱱ ᱢᱮᱱᱟ᱾ ᱚᱱᱟ ᱡᱩᱫᱤ ᱛᱮᱦᱮᱧ ᱵᱚᱱ ᱜᱟᱞᱢᱟᱨᱟᱣᱟ, ᱟᱹᱰᱤ ᱜᱟᱹᱦᱤᱨ ᱠᱟᱛᱷᱟ ᱠᱟᱱᱟ᱾ ᱱᱚᱣᱟ ᱫᱚ ᱚᱠᱚᱭᱟᱜ ᱮᱡᱮᱱᱰᱟ ᱠᱟᱱᱟ, ᱚᱠᱚᱭᱟᱜ ᱩᱭᱦᱟᱹᱨ ᱠᱟᱱᱟ? ᱚᱱᱟ ᱠᱟᱛᱷᱟ ᱜᱟᱞᱢᱟᱨᱟᱣ ᱨᱟᱠᱟᱵ ᱞᱮᱠᱷᱟᱱ ᱜᱮ ᱯᱟᱞᱮ ᱨᱟᱡᱽᱟᱹᱨᱤ ᱥᱮᱫ ᱦᱤᱡᱩᱜᱼᱟ ᱠᱟᱛᱷᱟ᱾ ᱟᱠᱚᱣᱟᱜ ᱟᱹᱰᱤ ᱯᱩᱥᱴᱟᱹᱣ ᱜᱮᱭᱟ ᱚᱱᱟ᱾ ᱢᱤᱫᱴᱟᱝ ᱫᱤᱥᱚᱢ, ᱢᱤᱫᱴᱟᱝ ᱞᱚ ᱛᱟᱦᱮᱱᱟ, ᱢᱟᱱᱮ ᱫᱚ ᱚᱱᱟ ᱫᱚ ᱚᱠᱚᱭᱟᱜ? ᱩᱱᱠᱩ ᱫᱚ ᱦᱟᱸᱜ ᱪᱮᱫ ᱟᱵᱚᱣᱟᱜ ᱥᱟᱱᱛᱟᱲ ᱠᱚᱣᱟᱜ ᱯᱤᱞᱪᱩ ᱜᱟᱲᱟ ᱠᱚᱣᱟᱜ ᱞᱚ ᱛᱮᱠᱚ ᱪᱟᱞᱟᱜᱼᱟ? ᱮᱴᱟᱜ ᱟᱹᱫᱤᱵᱟᱹᱥᱤ ᱠᱚ, ᱠᱤᱪᱷᱩᱜᱟᱱ ᱟᱹᱫᱤᱵᱟᱹᱥᱤ ᱠᱚ ᱯᱟᱞᱮ ᱜᱚᱴᱟ ᱫᱤᱥᱚᱢ ᱨᱮ ᱱᱚᱣᱟ ᱵᱤᱨᱳᱫᱷ ᱛᱮ ᱪᱟᱹᱞᱩ ᱟᱠᱟᱱᱟ, ᱫᱤᱥᱚᱢ ᱨᱮᱵᱚᱱ ᱵᱟᱲᱟᱭ ᱟᱠᱟᱫ᱾ ᱟᱵᱚ ᱦᱚᱸ ᱚᱱᱟ ᱞᱟᱦᱟᱨᱮ ᱟᱨᱦᱚᱸ ᱛᱟᱵᱚᱱ ᱯᱷᱚᱨᱮᱥᱴ ᱠᱚᱱᱡᱟᱨᱵᱷᱮᱥᱚᱱ ᱨᱩᱞ, ᱚᱱᱟ ᱫᱤᱱ ᱠᱟᱞᱚᱢ ᱡᱩᱱ ᱨᱮ ᱜᱟᱞᱢᱟᱨᱟᱣ ᱠᱮᱫᱟ ᱠᱚ, ᱟᱨ ᱱᱟᱥᱮᱱᱟᱜ ᱯᱷᱚᱨᱢᱟᱞᱤᱴᱤ ᱢᱮᱱᱴᱮᱱ ᱞᱮᱠᱟ ᱯᱮᱯᱟᱨ ᱨᱮᱠᱚ ᱮᱢ ᱠᱟᱫᱟ, ᱱᱤᱱᱟᱹᱜ ᱛᱟᱹᱨᱤᱠᱷ ᱵᱷᱤᱛᱤᱨ ᱛᱮ ᱡᱟᱦᱟᱸᱭ ᱠᱚ ᱪᱮᱫ ᱠᱚ ᱢᱚᱱᱚᱛ ᱮᱢ ᱯᱮ᱾ ᱜᱚᱴᱟ ᱫᱤᱥᱚᱢ ᱠᱷᱚᱱ ᱵᱚᱱ ᱮᱢ ᱠᱮᱜᱼᱟ, ᱟᱵᱚ ᱦᱚᱸᱵᱚᱱ ᱮᱢ ᱟᱠᱟᱫ᱾ ᱤᱠᱷᱟᱹᱱ ᱫᱩᱠ ᱨᱮᱱᱟᱜ ᱠᱟᱛᱷᱟ ᱱᱚᱜᱼᱚᱭ, ᱚᱱᱟ ᱦᱚᱸ ᱯᱟᱨᱞᱟᱢᱮᱱᱴ ᱨᱮ ᱯᱟᱥ ᱮᱱᱟ᱾ ᱯᱷᱚᱨᱮᱥᱴ ᱠᱚᱱᱡᱟᱨᱵᱷᱮᱥᱚᱱ ᱨᱩᱞ ᱯᱟᱨᱞᱟᱢᱮᱱᱴ ᱨᱮ ᱚᱱᱟ ᱫᱚ ᱵᱤᱞ ᱯᱟᱥ ᱮᱱᱟ᱾ ᱱᱤᱛᱚᱜ ᱫᱚ ᱥᱟᱭᱤᱱ, ᱨᱟᱥᱴᱨᱚᱯᱚᱛᱤᱭᱟᱜ ᱥᱟᱭᱤᱱ ᱴᱩᱠᱩᱱ ᱵᱟᱹᱠᱤ ᱢᱮᱱᱟᱜᱼᱟ᱾ ᱱᱚᱣᱟ ᱵᱮᱲᱟ ᱨᱮ ᱟᱵᱚ ᱵᱤᱨᱳᱫᱷ ᱜᱚᱴᱟ ᱫᱤᱥᱚᱢ ᱪᱟᱹᱞᱩ ᱟᱠᱟᱱ ᱜᱮᱭᱟ, ᱮᱴᱟᱜ ᱟᱹᱫᱤᱵᱟᱹᱥᱤ ᱠᱚ ᱡᱚᱛᱚ ᱪᱟᱹᱞᱩ ᱟᱠᱟᱱ ᱜᱮᱭᱟ᱾ ᱤᱠᱷᱟᱹᱱ ᱟᱵᱚ ᱵᱟᱧᱪᱟᱣ ᱞᱟᱹᱜᱤᱫ ᱯᱟᱞᱮ ᱱᱤᱛᱚᱜ ᱱᱚᱝᱠᱟ ᱚᱠᱛᱚ ᱦᱮᱡ ᱟᱠᱟᱱᱟ᱾ ᱟᱵᱚ ᱥᱟᱱᱛᱟᱲ ᱥᱩᱢᱩᱝ ᱫᱚ ᱵᱟᱝ, ᱟᱹᱫᱤᱵᱟᱹᱥᱤ ᱠᱚ ᱵᱟᱧᱪᱟᱣ ᱞᱟᱹᱜᱤᱫ ᱠᱷᱟᱱ ᱯᱤᱞᱪᱩ ᱜᱟᱲᱟ ᱥᱩᱢᱩᱝ ᱛᱮᱫᱚ ᱵᱟᱭ ᱦᱩᱭᱩᱜᱼᱟ᱾ ᱮᱴᱟᱜ ᱟᱹᱫᱤᱵᱟᱹᱥᱤ ᱠᱚᱦᱚᱸ ᱡᱩᱢᱤᱫ ᱠᱟᱛᱮ ᱯᱟᱞᱮᱱ ᱵᱟᱧᱪᱟᱣ ᱞᱟᱹᱜᱤᱫ ᱠᱷᱟᱱ ᱟᱵᱚ ᱡᱩᱢᱤᱫ ᱛᱮ ᱦᱩᱭ ᱟᱵᱚᱱᱟ᱾ ᱤᱠᱷᱟᱹᱱ ᱚᱱᱟ ᱞᱟᱦᱟᱨᱮ ᱩᱭᱦᱟᱹᱨ ᱞᱮᱠᱷᱟᱱ ᱮᱴᱟᱜ ᱟᱹᱫᱤᱵᱟᱹᱥᱤ ᱠᱚ ᱯᱟᱞᱮᱱ ᱵᱤᱥᱛᱤ ᱟᱵᱚ ᱠᱚ ᱠᱚᱭᱚᱜ ᱟᱠᱟᱫ ᱵᱚᱱᱟ᱾ ᱥᱟᱱᱛᱟᱲ ᱫᱚ ᱟᱠᱚ ᱫᱚ ᱱᱚᱣᱟ ᱠᱚ ᱩᱭᱦᱟᱹᱨᱟ, ᱟᱯᱮᱭᱟᱜ ᱛᱟᱯᱮ ᱥᱤᱥᱴᱮᱢ, ᱟᱯᱮ ᱫᱚ ᱥᱤᱥᱴᱮᱢ ᱛᱮᱯᱮ ᱡᱩᱢᱤᱫ ᱟᱠᱟᱱᱟ, ᱟᱹᱛᱩ ᱟᱹᱛᱩ ᱛᱟᱯᱮ ᱢᱟᱹᱡᱷᱤ ᱢᱮᱱᱟᱜ ᱠᱚᱣᱟ, ᱢᱟᱹᱡᱷᱤ ᱢᱚᱬᱮ ᱦᱚᱲ ᱢᱮᱱᱟᱜ ᱠᱚᱣᱟ, ᱟᱯᱮᱭᱟᱜ ᱫᱚ ᱢᱮᱱᱟᱜᱼᱟ ᱡᱤᱱᱤᱥ ᱨᱮᱰᱤᱢᱮᱰ, ᱟᱯᱮ ᱯᱮ ᱴᱷᱤᱠ ᱞᱮᱱᱠᱷᱟᱱ ᱦᱚᱭᱛᱳ ᱟᱵᱚ ᱵᱚᱱ ᱵᱟᱧᱪᱟᱣ ᱫᱟᱲᱮᱭᱟᱜᱼᱟ᱾ ᱛᱚ ᱱᱚᱣᱟ ᱦᱚᱸ ᱢᱤᱫᱴᱮᱱ ᱱᱤᱛᱚᱜ ᱯᱟᱞᱮᱱ ᱟᱯᱟᱱ ᱟᱹᱯᱤᱱ ᱯᱚᱱᱚᱛ ᱨᱮ ᱱᱚᱣᱟ ᱦᱚᱸ ᱩᱭᱦᱟᱹᱨ ᱪᱟᱹᱞᱩ ᱟᱠᱟᱱᱟ᱾ ᱱᱤᱛ ᱫᱚ ᱟᱹᱰᱤ ᱯᱩᱥᱴᱟᱹᱣ ᱜᱮ ᱧᱮᱞᱚᱜ ᱠᱟᱱᱟ᱾ ᱟᱵᱚ ᱵᱟᱧᱪᱟᱣ ᱞᱟᱹᱜᱤᱫ ᱠᱷᱟᱱ ᱱᱚᱣᱟ ᱡᱟᱦᱟᱸ ᱟᱹᱭᱤᱱ ᱠᱚ ᱡᱟᱦᱟᱸ ᱟᱡ ᱛᱮᱫᱚ ᱵᱟᱭ ᱦᱩᱭ ᱞᱮᱱᱟ, ᱩᱭᱦᱟᱹᱨ ᱠᱟᱛᱮ ᱫᱩᱠ ᱫᱚ ᱚᱱᱟᱜᱮ ᱵᱩᱡᱷᱟᱹᱜ ᱠᱟᱱᱟ᱾ ᱡᱟᱦᱟᱸ ᱟᱹᱭᱤᱱ ᱥᱚᱝᱵᱤᱫᱷᱟᱱ ᱨᱮ ᱵᱮᱵᱚᱥᱛᱷᱟ ᱟᱠᱟᱱᱟ, ᱧᱮᱞ ᱠᱷᱟᱱ ᱡᱚᱛᱚ ᱵᱚᱱ ᱵᱟᱲᱟᱭ ᱟᱠᱟᱫᱼᱟ, ᱢᱟᱭᱟᱝ ᱞᱤᱸᱜᱤ ᱟᱠᱟᱱᱟ, ᱟᱡ ᱛᱮᱫᱚ ᱵᱟᱭ ᱵᱮᱱᱟᱣ ᱟᱠᱟᱫᱟ᱾ ᱱᱚᱣᱟ ᱡᱟᱦᱟᱸ ᱥᱚᱝᱵᱤᱫᱷᱟᱱ ᱨᱮ ᱵᱮᱵᱚᱥᱛᱷᱟ ᱟᱠᱟᱱᱟ, ᱚᱱᱟ ᱡᱟᱦᱟᱸ ᱟᱵᱚ ᱞᱟᱹᱜᱤᱫ ᱛᱮ ᱡᱟᱦᱟᱸ ᱜᱮ ᱟᱹᱭᱤᱱ ᱵᱮᱱᱟᱣ ᱟᱠᱟᱱᱟ, ᱚᱱᱟ ᱞᱟᱹᱜᱤᱫ ᱫᱚ ᱟᱵᱚᱨᱮᱱ ᱵᱤᱨ ᱠᱚᱣᱟᱜ ᱢᱟᱭᱟᱝ ᱞᱤᱸᱜᱤ ᱟᱠᱟᱱᱟ᱾ ᱚᱱᱟ ᱫᱚ ᱱᱟᱜᱟᱢ ᱠᱟᱱᱟ, ᱡᱚᱛᱚ ᱵᱚᱱ ᱵᱟᱲᱟᱭᱟ᱾ ᱛᱮᱦᱮᱧ ᱫᱩᱠ ᱨᱮᱱᱟᱜ ᱠᱟᱛᱷᱟ, ᱱᱤᱛᱚᱜ ᱡᱚᱛᱚ ᱪᱟᱵᱟ ᱠᱮᱫᱟ᱾ ᱱᱚᱣᱟ ᱵᱮᱲᱟ ᱨᱮ ᱟᱵᱚ ᱪᱮᱫ ᱵᱚᱱ ᱪᱮᱠᱟᱭᱟ? ᱯᱤᱞᱪᱩ ᱟᱲᱟᱝ ᱪᱮᱫ ᱵᱚᱱ ᱪᱮᱠᱟᱭᱟ? ᱟᱵᱚ ᱛᱮᱦᱮᱧ ᱱᱚᱰᱮ ᱡᱟᱦᱟᱸ ᱵᱚᱱ ᱴᱷᱟᱹᱣᱠᱟᱹ ᱩᱛᱟᱹᱨᱟ, ᱚᱱᱟ ᱫᱚ ᱵᱟᱝ ᱜᱮ᱾ ᱛᱚᱵᱮ ᱩᱭᱦᱟᱹᱨ ᱢᱟᱵᱚᱱ, ᱢᱟᱹᱱᱢᱤ ᱡᱚᱛᱚ ᱵᱚᱱ ᱵᱟᱲᱟᱭ ᱟᱠᱟᱫᱼᱟ, ᱫᱷᱟᱹᱨᱛᱤ ᱨᱮᱵᱚᱱ ᱡᱚᱱᱚᱢ ᱮᱱᱟ, ᱢᱟᱱᱮ ᱢᱟᱹᱱᱢᱤ, ᱢᱟᱹᱱᱢᱤᱭᱟᱜ ᱡᱚᱛᱚ ᱦᱚᱲᱟᱜ ᱜᱮ ᱵᱷᱩᱞ ᱦᱚᱸ ᱛᱟᱦᱮᱱ ᱜᱮᱭᱟ᱾ ᱡᱩᱫᱤ ᱟᱵᱚ ᱦᱚᱞᱟ ᱪᱮ ᱢᱟᱦᱟᱸᱫᱮᱨ ᱪᱮᱫ ᱦᱩᱭ ᱟᱠᱟᱱᱟ, ᱚᱠᱚᱭ ᱥᱟᱞᱟᱜ ᱚᱠᱟ ᱞᱮᱠᱟ ᱵᱚᱱ ᱤᱯᱤᱛᱤᱡ ᱧᱚᱜ ᱟᱠᱟᱱᱟ, ᱪᱮ ᱚᱠᱟ ᱥᱮᱫ ᱵᱚᱱ ᱨᱚᱯᱚᱲ ᱟᱠᱟᱱᱟ, ᱯᱟᱪᱷᱮ ᱱᱚᱣᱟ ᱠᱚᱵᱚᱱ ᱦᱤᱲᱤᱧ ᱫᱟᱲᱮᱭᱟᱜ ᱠᱷᱟᱱ, ᱟᱜᱟᱢ ᱜᱟᱲᱟ ᱞᱟᱹᱜᱤᱫ ᱟᱵᱚ ᱱᱟᱥᱮᱱᱟᱜ ᱱᱤᱛᱚᱜ ᱡᱩᱫᱤ ᱵᱚᱱ ᱥᱟᱦᱟᱣᱟ, ᱟᱜᱟᱢ ᱜᱟᱲᱟ ᱠᱚ ᱞᱟᱹᱜᱤᱫ ᱯᱟᱪᱷᱮ ᱦᱚᱨ ᱵᱮᱥ ᱵᱚᱱ ᱫᱚᱦᱚ ᱫᱟᱲᱮᱭᱟᱜᱼᱟ᱾ ᱱᱚᱣᱟ ᱜᱮ ᱱᱟᱥᱮᱱᱟᱜ ᱢᱤᱫᱴᱟᱝ ᱯᱨᱚᱭᱟᱥ, ᱢᱤᱫᱴᱟᱝ ᱩᱭᱦᱟᱹᱨ ᱦᱤᱡᱩᱜ ᱠᱟᱱᱟ᱾ ᱟᱵᱚ ᱱᱟᱥᱮᱱᱟᱜ ᱡᱩᱫᱤ ᱵᱚᱱ ᱥᱟᱦᱟᱣᱟ, ᱵᱟᱵᱚᱱ ᱨᱟᱦᱟᱣᱟ, ᱥᱮᱱᱮᱱ ᱫᱤᱱ ᱨᱮ ᱡᱟᱦᱟᱸ ᱜᱮ ᱦᱩᱭ ᱟᱠᱟᱱᱟ, ᱛᱤᱱᱟᱹᱜ ᱵᱚᱱ ᱥᱟᱦᱟᱣ ᱫᱟᱲᱮᱭᱟᱜ ᱠᱷᱟᱱ, ᱯᱟᱪᱷᱮ ᱟᱜᱟᱢ ᱞᱟᱹᱜᱤᱫ, ᱱᱩᱠᱩ ᱟᱜᱟᱢ ᱜᱟᱲᱟ ᱞᱟᱹᱜᱤᱫ ᱵᱮᱥ ᱦᱚᱨ ᱵᱚᱱ ᱵᱮᱱᱟᱣ ᱦᱚᱴᱚ ᱫᱟᱲᱮᱭᱟᱜᱼᱟ ᱪᱮ? ᱢᱤᱫᱴᱟᱝ ᱯᱨᱚᱭᱟᱥ ᱦᱩᱭᱩᱜᱼᱟ᱾ ᱟᱯᱟᱱ ᱟᱹᱯᱤᱱ ᱛᱮ ᱩᱭᱦᱟᱹᱨᱚᱜ ᱢᱟ, ᱡᱩᱫᱤ ᱥᱟᱶᱛᱟ ᱞᱟᱹᱜᱤᱫ, ᱡᱩᱫᱤ ᱟᱵᱚ ᱯᱤᱞᱪᱩ ᱜᱟᱲᱟ ᱞᱟᱹᱜᱤᱫ, ᱡᱩᱫᱤ ᱟᱹᱫᱤᱵᱟᱹᱥᱤ ᱞᱟᱹᱜᱤᱫ ᱥᱟᱹᱨᱤ ᱡᱤᱣᱤ ᱚᱱᱛᱚᱨ ᱨᱮ ᱡᱤᱣᱤ ᱨᱟᱜᱮᱜᱼᱟᱭ, ᱟᱯᱟᱱ ᱟᱹᱯᱤᱱ ᱛᱮ ᱩᱭᱦᱟᱹᱨ ᱢᱟ᱾ ᱱᱤᱛᱚᱜ ᱫᱤᱥᱚᱢ ᱨᱮ ᱚᱱᱠᱟ ᱪᱟᱹᱞᱩ ᱟᱠᱟᱱᱟ, ᱡᱟᱦᱟᱸ ᱛᱤᱱ ᱨᱮ ᱢᱚণᱤᱯᱩᱨ ᱨᱮ ᱡᱟᱦᱟᱸ ᱦᱩᱭᱮᱱᱟ, ᱟᱹᱫᱤᱵᱟᱹᱥᱤ ᱛᱤᱨᱞᱟᱹ ᱪᱮᱛᱟᱱ ᱨᱮ ᱡᱟᱦᱟᱸ ᱞᱮᱠᱟ ᱩᱱᱠᱩ ᱠᱚᱣᱟ ᱵᱚᱥᱛᱨᱚ ᱠᱟᱛᱮ ᱠᱚ ᱢᱟᱥ ᱠᱚ ᱨᱮᱞᱤ, ᱢᱟᱱᱮ ᱨᱮᱞᱤ ᱦᱩᱭᱮᱱᱟ᱾ ᱵᱷᱟᱨᱚᱛ ᱨᱮᱱᱟᱜ ᱥᱣᱟᱫᱷᱤᱱᱛᱟ ᱱᱩᱱᱟᱹᱜ ᱥᱮᱨᱢᱟ ᱛᱟᱭᱚᱢ ᱟᱹᱫᱤᱵᱟᱹᱥᱤ ᱪᱮᱛᱟᱱ ᱨᱮ ᱤᱱᱟᱹ ᱦᱤᱞᱳᱜ ᱢᱟᱱᱮ ᱟᱹᱰᱤ ᱢᱟᱱᱮ ᱡᱤᱣᱤ ᱢᱟᱱᱮ ᱵᱮᱥ ᱜᱮ ᱵᱟᱭ ᱵᱩᱡᱷᱟᱹᱣ ᱞᱮᱱᱟ, ᱡᱟᱹᱯᱤᱫ ᱦᱚᱸ ᱵᱮᱥ ᱵᱟᱹᱧ ᱫᱟᱲᱮᱭᱟᱜᱼᱟ, ᱤᱧᱟᱹᱜ ᱠᱟᱛᱷᱟᱧ ᱢᱮᱱ ᱮᱫᱟ᱾ ᱟᱹᱰᱤ ᱜᱟᱱ ᱦᱚᱲ ᱱᱚᱝᱠᱟ ᱠᱚ ᱩᱭᱦᱟᱹᱨᱟ᱾ ᱱᱚᱰᱮ ᱱᱤᱛᱚᱜ ᱱᱤᱭᱟᱹ ᱜᱮ ᱯᱩᱥᱴᱟᱹᱣ ᱧᱮᱞᱚᱜ ᱠᱟᱱᱟ᱾ ᱟᱵᱚ ᱡᱩᱫᱤ ᱵᱟᱧᱪᱟᱣ ᱞᱟᱹᱜᱤᱫ ᱵᱚᱱ ᱢᱮᱱᱮᱫ ᱠᱷᱟᱱ, ᱮᱠᱞᱟ ᱟᱯᱟᱱ ᱟᱹᱯᱤᱱ ᱛᱮᱫᱚ ᱵᱟᱧᱪᱟᱣ ᱫᱚ ᱢᱩᱥᱠᱤᱞ ᱜᱮᱭᱟ ᱯᱟᱞᱮ᱾ ᱛᱮᱦᱮᱧ ᱱᱚᱰᱮ ᱦᱩᱭᱮᱱᱟ, ᱟᱨ ᱢᱤᱫ ᱫᱤᱱ ᱚᱠᱟᱨᱮ ᱦᱩᱭᱩᱜᱼᱟ, ᱵᱟᱭ ᱦᱩᱭᱩᱜᱼᱟ, ᱚᱱᱠᱟ ᱠᱤᱪᱷᱩ ᱵᱟᱭ ᱨᱚᱲᱚᱜᱚᱜᱼᱟ᱾ ᱱᱤᱛ ᱱᱟᱥᱮᱱᱟᱜ ᱯᱷᱚᱨᱮᱥᱴ ᱠᱚᱱᱡᱟᱨᱵᱷᱮᱥᱚᱱ ᱨᱩᱞ ᱯᱟᱨᱞᱟᱢᱮᱱᱴ ᱨᱮ ᱯᱟᱥ ᱮᱱ ᱛᱚᱨᱟ ᱜᱮ ᱛᱤᱱᱟᱹᱜ ᱜᱟᱱ ᱡᱟᱭᱜᱟ ᱨᱮ ᱫᱟᱹᱭᱠᱟᱹ ᱧᱮᱞᱮᱱ ᱜᱮᱭᱟ, ᱞᱟᱜᱟ ᱠᱚ ᱮᱦᱚᱵ ᱠᱮᱜᱼᱟ᱾ ᱟᱨ ᱱᱚᱣᱟ ᱯᱟᱞᱮᱱ ᱟᱵᱚ ᱨᱮᱱ ᱫᱚ ᱩᱱᱟᱹᱜ ᱥᱮᱪᱮᱫ ᱪᱮ ᱟᱨ ᱵᱟᱝᱢᱟ ᱟᱹᱭᱤᱱ ᱠᱚ ᱪᱮᱛᱟᱱ ᱨᱮ ᱛᱤᱱᱟᱹᱜ ᱠᱚ ᱪᱤᱨᱜᱟᱹᱞ, ᱛᱤᱱᱟᱹᱜ ᱠᱚ ᱪᱮᱸᱜᱷᱟ, ᱵᱟᱭ ᱨᱚᱲᱚᱜᱚᱜᱼᱟ᱾ ᱵᱟᱧᱪᱟᱣ ᱞᱟᱹᱜᱤᱫ ᱠᱚ ᱡᱟᱦᱟᱸ ᱠᱚ ᱥᱮᱱ ᱟᱠᱟᱱᱟ ᱛᱟᱵᱚᱱ ᱯᱟᱨᱞᱟᱢᱮᱱᱴ ᱨᱮ ᱪᱮ ᱵᱤᱫᱷᱟᱱ ᱥᱚᱵᱷᱟ ᱨᱮ, ᱱᱚᱣᱟ ᱪᱮᱛᱟᱱ ᱨᱮ ᱥᱯᱮᱥᱟᱞ ᱱᱚᱣᱟ ᱤᱫᱤ ᱠᱟᱛᱮ ᱫᱚ ᱢᱤᱫᱴᱤᱡ ᱜᱟᱱ ᱯᱨᱮᱥ ᱢᱤᱴ ᱦᱚᱸ ᱵᱟᱢ ᱧᱟᱢᱟ᱾ ᱚᱠᱚᱭ ᱴᱷᱮᱱ ᱵᱚᱱ ᱵᱟᱧᱪᱟᱜᱼᱟ? ᱪᱮᱫ ᱞᱮᱠᱟ ᱵᱚᱱ ᱵᱟᱧᱪᱟᱜᱼᱟ? ᱱᱤᱛᱚᱜ ᱫᱚ ᱵᱟᱧᱪᱟᱜ ᱠᱷᱟᱱ ᱫᱚ ᱟᱵᱚ ᱛᱮ ᱩᱭᱦᱟᱹᱨ ᱦᱩᱭ ᱟᱵᱚᱱᱟ᱾ ᱟᱫᱚ ᱢᱟ, ᱫᱤᱥᱚᱢ ᱜᱚᱰᱮᱛ ᱦᱤᱥᱟᱹᱵ ᱛᱮ ᱯᱮᱭᱟ ᱯᱚᱱᱚᱛ ᱠᱷᱚᱱ ᱯᱷᱳᱱ ᱛᱮ ᱡᱟᱦᱟᱸ ᱜᱤᱧ ᱦᱚᱦᱚ ᱟᱠᱟᱫ ᱵᱚᱱᱟ, ᱡᱩᱫᱤ ᱵᱷᱩᱞ ᱟᱠᱟᱫ ᱠᱷᱟᱱ ᱤᱠᱟᱹᱭᱤᱧ ᱯᱮ᱾ ᱤᱧᱟᱹᱜ ᱠᱩᱠᱢᱩ ᱫᱚ ᱮᱦᱚᱵ ᱠᱷᱚᱱ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱤᱫ ᱫᱤᱱ ᱛᱮᱫᱚ ᱵᱟᱭ ᱵᱮᱱᱟᱣ ᱟᱠᱟᱱᱟ᱾ ᱚᱱᱟ ᱞᱟᱦᱟᱨᱮ ᱛᱤᱱᱟᱹᱜ ᱫᱷᱟᱣ ᱫᱩᱲᱩᱵ ᱦᱩᱭ ᱟᱠᱟᱱᱟ, ᱟᱹᱰᱤ ᱠᱚᱥᱴᱚ ᱛᱮ ᱵᱮᱱᱟᱣ ᱟᱠᱟᱱᱟ᱾ ᱚᱠᱚᱭ ᱛᱤᱱᱟᱹᱜ ᱪᱮᱫ ᱠᱚ ᱩᱭᱦᱟᱹᱨ ᱟᱠᱟᱫ ᱵᱟᱹᱧ ᱢᱮᱱ ᱫᱟᱲᱮᱭᱟᱜᱼᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱟᱲᱟᱝ ᱛᱮ ᱢᱚᱦᱟᱥᱮᱞᱮᱫ ᱦᱩᱭᱮᱱᱟ, ᱡᱚᱛᱚ ᱯᱚᱱᱚᱛ ᱨᱮ ᱟᱵᱚ ᱧᱮᱞ ᱧᱟᱢᱚᱜ ᱞᱮᱠᱟᱱ ᱦᱚᱲ ᱠᱚ ᱦᱚᱦᱚᱭᱮᱱᱟ᱾ ᱩᱭᱦᱟᱹᱨ ᱮᱱᱟ ᱱᱚᱣᱟ ᱜᱮ ᱯᱤᱞᱪᱩ ᱜᱟᱲᱟ, ᱟᱜᱟᱢ ᱜᱟᱲᱟ ᱠᱚ ᱞᱟᱹᱜᱤᱫ ᱢᱤᱫᱚᱜ ᱟᱵᱚᱱ ᱢᱮᱱᱛᱮ᱾ ᱚᱱᱟ ᱞᱟᱹᱜᱤᱫ ᱛᱮᱜᱮ ᱩᱭᱦᱟᱹᱨ ᱮᱱᱟ, ᱟᱠᱚ ᱡᱩᱫᱤ ᱱᱚᱣᱟ ᱫᱤᱥᱚᱢ ᱨᱮ ᱥᱤᱥᱩ ᱢᱚᱱᱫᱤᱨ ᱟᱹᱰᱤ ᱠᱚᱢ ᱫᱤᱱ ᱵᱷᱤᱛᱤᱨ ᱨᱮ ᱟᱠᱚ ᱛᱮ ᱥᱮᱪᱮᱫ ᱠᱚ ᱪᱟᱹᱞᱩ ᱫᱟᱲᱮᱭᱟᱜᱼᱟ, ᱟᱵᱚ ᱯᱟᱪᱮᱫ ᱵᱚᱱ ᱢᱤᱫ ᱞᱮᱱᱠᱷᱟᱱ ᱟᱜᱟᱢ ᱜᱟᱲᱟ ᱠᱚ ᱞᱟᱹᱜᱤᱫ ᱟᱵᱚ ᱦᱚᱸ ᱫᱤᱥᱚᱢ ᱨᱮᱵᱚᱱ ᱪᱟᱹᱞᱩ ᱫᱟᱲᱮᱭᱟᱜᱼᱟ᱾ ᱚᱱᱟ ᱠᱚᱵᱚ ᱩᱭᱦᱟᱹᱨ ᱞᱮᱫᱟ᱾ ᱟᱹᱰᱤ ᱜᱟᱱ ᱠᱩᱠᱢᱩ ᱛᱟᱦᱮᱸ, ᱠᱩᱠᱢᱩ ᱨᱮᱜᱮ ᱛᱟᱦᱮᱸ ᱠᱟᱱᱟ᱾ ᱟᱫᱚ ᱟᱹᱰᱤ ᱫᱷᱟᱣ ᱪᱮᱥᱴᱟ ᱪᱟᱹᱞᱩ ᱟᱠᱟᱱ ᱜᱮᱭᱟ, ᱡᱚᱛᱚ ᱠᱚᱛᱮ ᱵᱚᱱ ᱩᱭᱦᱟᱹᱨᱟ᱾ ᱚᱠᱚᱭ ᱢᱤᱫ ᱦᱚᱲ ᱤᱧᱟᱹᱜ ᱢᱮᱱᱛᱮ ᱦᱚᱸ ᱵᱟᱭ ᱦᱩᱭ ᱫᱟᱲᱮᱭᱟᱜᱼᱟ᱾ ᱟᱹᱰᱤ ᱫᱩᱠ ᱫᱚ ᱪᱮᱫ ᱦᱩᱭᱩᱜ ᱠᱟᱱᱟ, ᱛᱮᱦᱮᱧ ᱟᱯᱮᱧ ᱠᱚᱥᱴᱚ ᱦᱚᱪᱚ ᱟᱠᱟᱫ ᱯᱮᱭᱟ᱾ ᱯᱨᱚᱭᱟᱥ ᱦᱩᱭᱩᱜ ᱠᱟᱱᱟ, ᱯᱟᱪᱷᱮ ᱵᱚᱱ ᱦᱩᱭ ᱫᱟᱲᱮᱭᱟᱜᱼᱟ᱾ ᱟᱵᱚ ᱯᱤᱞᱪᱩ ᱜᱟᱲᱟ ᱯᱟᱪᱮᱫ ᱢᱤᱫᱴᱮᱱ ᱫᱤᱥᱚᱢ ᱨᱮ ᱢᱤᱫᱴᱤᱡ ᱯᱟᱨᱜᱟᱱᱟ ᱩᱢᱩᱞ ᱨᱮᱵᱚᱱ ᱦᱮᱡ ᱫᱟᱲᱮᱭᱟᱜᱼᱟ᱾ ᱟᱵᱚ ᱯᱟᱪᱮᱫ ᱢᱤᱫᱴᱟᱝ ᱫᱤᱥᱚᱢ ᱨᱮ, ᱫᱤᱥᱚᱢ ᱞᱟᱹᱜᱤᱫ ᱡᱩᱫᱤ ᱤᱭᱩᱥᱤᱥᱤ ᱦᱩᱭ ᱫᱟᱲᱮᱭᱟᱜ ᱞᱟᱹᱜᱤᱫ ᱠᱚ ᱢᱮᱱᱮᱜᱼᱟ, ᱟᱵᱚ ᱯᱤᱞᱪᱩ ᱜᱟᱲᱟ ᱞᱟᱹᱜᱤᱫ ᱯᱟᱪᱮᱫ ᱵᱷᱟᱨᱚᱛ ᱫᱤᱥᱚᱢ ᱨᱮ ᱢᱤᱫᱴᱟᱝ ᱯᱟᱨᱜᱟᱱᱟ ᱩᱢᱩᱞ ᱵᱚᱱ ᱦᱮᱡ ᱫᱟᱲᱮᱭᱟᱜᱼᱟ? ᱯᱟᱪᱮ ᱵᱚᱱ ᱦᱮᱡ ᱫᱟᱲᱮᱭᱟᱜᱼᱟ᱾ ᱱᱚᱣᱟ ᱜᱮ ᱯᱨᱚᱭᱟᱥ᱾ ᱦᱮᱡ ᱫᱟᱲᱮᱭᱟᱜᱼᱟ ᱵᱚᱱ, ᱵᱟᱭ ᱦᱩᱭ ᱫᱟᱲᱮᱭᱟᱜᱼᱟ, ᱪᱮᱫ ᱦᱩᱭ ᱫᱟᱲᱮᱭᱟᱜᱼᱟ, ᱚᱱᱟ ᱫᱚ ᱚᱠᱛᱚᱭ ᱞᱟᱹᱭᱟ᱾ ᱛᱚᱵᱮ ᱮᱱ ᱨᱮᱦᱚᱸ ᱜᱮ ᱡᱟᱦᱟᱸ ᱠᱚᱥᱴᱚᱢᱟᱨᱤ ᱞᱚ ᱡᱟᱦᱟᱸ ᱮᱱᱟᱱ ᱨᱤᱧ ᱢᱮᱱ ᱠᱮᱜᱼᱟ, ᱱᱚᱣᱟ ᱡᱟᱦᱟᱸ ᱩᱭᱦᱟᱹᱨ ᱠᱟᱛᱮ ᱵᱮᱱᱟᱣ ᱞᱮᱱᱟ, ᱱᱚᱣᱟ ᱠᱚ ᱩᱱ ᱡᱚᱠᱷᱚᱱ ᱜᱟᱞᱢᱟᱨᱟᱣ ᱡᱟᱦᱟᱸᱭ ᱠᱚᱵᱚᱱ ᱛᱟᱦᱮᱸ ᱞᱮᱱᱟ, ᱮᱦᱚᱵ ᱠᱷᱚᱱ ᱢᱮᱱᱟᱜ ᱵᱚᱱᱟ, ᱵᱮᱥ ᱞᱮᱠᱟ ᱵᱚᱱ ᱵᱟᱲᱟᱭᱟ᱾ ᱱᱚᱣᱟ ᱞᱟᱹᱜᱤᱫ ᱠᱟᱛᱮ ᱯᱨᱚᱥᱛᱟᱵ ᱫᱚ ᱦᱮᱡ ᱞᱮᱱᱟ ᱡᱮ ᱤᱭᱩᱥᱤᱥᱤ ᱵᱮᱱᱟᱣ ᱞᱟᱹᱜᱤᱫ ᱟᱵᱚ ᱟᱹᱫᱤᱵᱟᱹᱥᱤ ᱮᱴᱟᱜ ᱠᱚᱫᱚ ᱠᱚ ᱪᱮᱫ ᱞᱮᱠᱟ ᱠᱚ ᱟᱠᱚ ᱠᱚ ᱫᱚᱦᱚᱭᱟ ᱵᱟᱠᱚ ᱫᱚᱦᱚᱭᱟ, ᱯᱤᱞᱪᱩ ᱜᱟᱲᱟ ᱞᱟᱹᱜᱤᱫ ᱫᱚ ᱟᱵᱚ ᱢᱤᱫᱴᱟᱝ ᱨᱮᱴᱤᱝ ᱵᱚᱱ ᱫᱚᱦᱚᱭᱟ ᱠᱟᱥᱴᱚᱢᱟᱨᱤ ᱞᱚ ᱞᱮᱠᱟᱛᱮ ᱟᱵᱚ ᱵᱚᱱ ᱵᱮᱱᱟᱣᱟ᱾ ᱚᱱᱟ ᱛᱟᱭᱚᱢ ᱞᱚ ᱠᱚᱢᱤᱥᱚᱱ ᱨᱮ ᱛᱤᱱᱟᱹᱜ ᱪᱮᱫ ᱦᱩᱭᱩᱜᱼᱟ, ᱟᱨᱦᱚᱸ ᱠᱟᱛᱷᱟ ᱢᱮᱱᱟᱜ ᱜᱮᱭᱟ᱾ ᱠᱚᱢ ᱥᱮ ᱠᱚᱢ ᱵᱚᱱ ᱵᱮᱱᱟᱣᱟ, ᱦᱩᱰᱤᱧ ᱦᱩᱰᱤᱧ ᱨᱮᱵᱚᱱ ᱵᱮᱱᱟᱣᱟ᱾ ᱱᱚᱣᱟ ᱩᱭᱦᱟᱹᱨ ᱠᱟᱛᱮ ᱵᱮᱱᱟᱣ ᱡᱮ ᱟᱵᱚ ᱵᱟᱧᱪᱟᱣ ᱞᱟᱹᱜᱤᱫ ᱛᱮᱜᱮ᱾ ᱱᱤᱛ ᱡᱟᱦᱟᱸ ᱵᱮᱱᱟᱣ ᱟᱠᱟᱱᱟ, ᱟᱨ ᱛᱚ ᱱᱚᱰᱮ ᱡᱟᱦᱟᱸ ᱵᱚᱱ ᱵᱮᱱᱟᱣ ᱟᱠᱟᱫ, ᱡᱚᱛᱚ ᱦᱚᱲ ᱛᱮᱜᱮ ᱵᱮᱱᱟᱣ ᱟᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱚᱢᱩᱦᱚ ᱦᱚᱸ ᱵᱟᱝ, ᱨᱟᱭᱴᱟᱨ ᱮᱥᱳᱥᱤᱭᱮᱥᱚᱱ ᱦᱚᱸᱠᱚ ᱢᱮᱥᱟ ᱟᱠᱟᱱᱟ, ᱤᱱᱴᱟᱨᱱᱮᱥᱱᱟᱞ ᱥᱟᱱᱛᱟᱲ ᱠᱟᱣᱩᱱᱥᱤᱞ ᱦᱚᱸᱠᱚ ᱢᱮᱥᱟ ᱟᱠᱟᱱᱟ᱾ ᱱᱚᱣᱟ ᱵᱮᱱᱟᱣ ᱨᱮ ᱥᱟᱨᱦᱟᱣ ᱠᱚᱨᱮᱱᱟᱜ ᱠᱟᱛᱷᱟ᱾ ᱜᱚᱴᱟ ᱯᱚᱱᱚᱛ ᱨᱮ ᱦᱟᱸᱰᱮ ᱱᱟᱰᱮ ᱫᱩᱲᱩᱵ ᱦᱩᱭ ᱟᱠᱟᱱᱟ, ᱡᱟᱦᱟᱸ ᱜᱮ ᱦᱩᱭ ᱟᱠᱟᱱᱟ, ᱢᱤᱫ ᱞᱮᱠᱟ ᱫᱚ ᱵᱮᱱᱟᱣ ᱟᱠᱟᱱᱟ᱾ ᱱᱤᱛᱚᱜ ᱚᱱᱟᱜᱮ ᱩᱭᱦᱟᱹᱨ ᱮᱱᱟ, ᱱᱚᱣᱟ ᱵᱚᱱ ᱵᱮᱱᱟᱣᱟ, ᱱᱚᱣᱟ ᱵᱮᱱᱟᱣ ᱥᱟᱹᱛ ᱟᱠᱟᱱᱟ ᱟᱨ ᱵᱚᱱ ᱪᱷᱟᱯᱟ ᱞᱟᱹᱜᱤᱫ ᱴᱟᱨᱜᱮᱴ ᱦᱩᱭᱩᱜᱼᱟ᱾ ᱟᱨ ᱱᱚᱣᱟ ᱨᱮᱫᱚ ᱚᱠᱚᱭ ᱦᱚᱸ ᱵᱟᱝ ᱜᱮ, ᱯᱤᱞᱪᱩ ᱜᱟᱲᱟ ᱡᱚᱛᱚ ᱜᱮ, ᱡᱚᱛᱚ ᱦᱚᱲ ᱞᱟᱹᱜᱤᱫ ᱛᱮ, ᱡᱚᱛᱚ ᱦᱚᱲ ᱞᱟᱹᱜᱤᱫ ᱜᱮ ᱵᱮᱱᱟᱣ ᱟᱠᱟᱱᱟ ᱟᱨ ᱡᱚᱛᱚ ᱦᱚᱲ ᱛᱮ ᱵᱮᱱᱟᱣ ᱟᱠᱟᱱᱟ᱾ ᱱᱚᱣᱟ ᱟᱹᱭ ᱡᱟᱦᱟᱸ ᱱᱮᱥᱱᱟᱞ ᱞᱮᱵᱮᱞ ᱨᱮ ᱯᱨᱳᱜᱨᱟᱢ ᱵᱚᱱ ᱠᱚᱨᱟᱣᱟ, ᱡᱚᱛᱚ ᱡᱟᱦᱟᱸ ᱜᱮ ᱜᱟᱶᱛᱟ, ᱡᱚᱛᱚ ᱮᱴᱟᱜ ᱜᱟᱶᱛᱟ ᱦᱚᱸᱠᱚ ᱛᱟᱦᱮᱱᱟ᱾ ᱚᱱᱟ ᱢᱤᱫᱴᱟᱝ ᱛᱮᱦᱮᱧᱟᱜ ᱩᱭᱦᱟᱹᱨ ᱫᱚ ᱱᱚᱣᱟ ᱛᱟᱦᱮᱸ ᱞᱮᱱᱟ, ᱚᱱᱟ ᱜᱟᱞᱢᱟᱨᱟᱣ ᱦᱩᱭᱩᱜ ᱠᱷᱟᱱ ᱫᱚ ᱱᱮᱥᱱᱟᱞ ᱞᱮᱵᱮᱞ ᱢᱤᱫᱴᱟᱝ ᱯᱨᱳᱜᱨᱟᱢ ᱦᱩᱭᱩᱜᱼᱟ, ᱛᱤᱱᱟᱹᱜ ᱪᱮᱫ ᱞᱮᱠᱟ ᱵᱚᱱ ᱠᱚᱨᱟᱣ ᱫᱟᱲᱮᱭᱟᱜ ᱠᱷᱟᱱ ᱡᱚᱛᱚ ᱜᱮ᱾ ᱱᱚᱣᱟ ᱫᱚ ᱚᱠᱚᱭ ᱢᱤᱫ ᱦᱚᱲ ᱢᱤᱫ ᱮᱠᱞᱟ ᱛᱮᱦᱚᱸ ᱛᱚ ᱵᱟᱭ ᱵᱮᱱᱟᱣ ᱟᱠᱟᱱᱟ, ᱮᱦᱚᱵ ᱠᱷᱚᱱ ᱜᱮ ᱡᱚᱛᱚ ᱦᱚᱲ ᱤᱫᱤ ᱠᱟᱛᱮ ᱵᱮᱱᱟᱣ ᱟᱠᱟᱱᱟ᱾ ᱟᱨ ᱢᱤᱫ ᱫᱚ ᱦᱩᱭᱩᱜ ᱠᱟᱱᱟ, ᱟᱵᱚ ᱡᱟᱦᱟᱸ ᱵᱚᱱ ᱠᱟᱹᱢᱤ ᱠᱟᱱᱟ, ᱟᱵᱚ ᱥᱟᱶᱛᱟ, ᱟᱵᱚ ᱥᱟᱶᱛᱟ ᱨᱮᱱ ᱟᱯᱟᱱ ᱟᱹᱯᱤᱱ, ᱟᱵᱚ ᱯᱤᱞᱪᱩ ᱜᱟᱲᱟ ᱠᱚ, ᱟᱵᱚᱨᱮᱱ, ᱟᱵᱚ ᱫᱚ ᱢᱟᱹᱡᱷᱤ ᱢᱚᱬᱮ ᱦᱚᱲ ᱥᱤᱥᱴᱮᱢ ᱛᱮ ᱟᱵᱚᱨᱮᱱ ᱦᱚᱲ ᱪᱮᱸᱜᱷᱟ ᱪᱤᱨᱜᱟᱹᱞ ᱥᱟᱶᱛᱮ ᱱᱚᱜᱼᱚ ᱱᱚᱣᱟ ᱡᱩᱫᱤ ᱟᱵᱚ ᱪᱮᱛᱟᱱ ᱨᱮ ᱡᱩᱫᱤ ᱞᱟᱫᱮ ᱦᱩᱭᱩᱜ ᱠᱟᱱᱟ, ᱱᱚᱣᱟ ᱠᱚ ᱴᱮᱠᱟᱣ ᱞᱟᱹᱜᱤᱫ ᱠᱷᱟᱱ ᱟᱵᱚ ᱡᱩᱫᱤ ᱵᱟᱵᱚᱱ ᱡᱩᱢᱤᱫᱚᱜᱼᱟ, ᱡᱩᱢᱤᱫ ᱵᱮᱜᱚᱨ ᱫᱚ ᱵᱟᱧᱪᱟᱜ ᱫᱚ ᱯᱟᱞᱮᱱ ᱵᱮᱨᱛᱷᱟ ᱜᱮ᱾ ᱡᱟᱦᱟᱸ ᱞᱮᱠᱟ ᱟᱹᱭᱤᱱ ᱟᱹᱜᱩᱭᱮᱜᱼᱟ, ᱚᱱᱟ ᱡᱩᱫᱤ ᱟᱹᱭᱤᱱ ᱨᱮᱜᱮ ᱦᱟᱸᱰᱮ ᱵᱮᱱᱟᱜ ᱠᱟᱱᱟ, ᱮᱱᱠᱷᱟᱱ ᱟᱵᱚ ᱞᱮᱠᱟ ᱦᱚᱸ ᱯᱟᱞᱮᱱ ᱵᱟᱵᱚᱱ ᱵᱟᱧᱪᱟᱣ ᱫᱟᱲᱮᱭᱟᱜᱼᱟ᱾ ᱚᱱᱟ ᱫᱚ ᱯᱩᱥᱴᱟᱹᱣ ᱜᱮ᱾ ᱟᱵᱚ ᱴᱷᱤᱠ ᱥᱟᱺᱦᱤᱡ ᱡᱩᱫᱤ ᱵᱚᱱ ᱠᱮᱴᱮᱡᱚᱜᱼᱟ, ᱵᱷᱟᱨᱚᱛ ᱫᱤᱥᱚᱢ ᱨᱮ ᱡᱚᱛᱚ ᱟᱹᱫᱤᱵᱟᱹᱥᱤ ᱢᱤᱫ ᱠᱟᱛᱮ ᱡᱩᱫᱤ ᱵᱚᱱ ᱵᱟᱧᱪᱟᱣ ᱫᱟᱲᱮᱭᱟᱜ ᱠᱷᱟᱱ, ᱱᱚᱣᱟ ᱟᱹᱭᱤᱱ ᱦᱚᱸ ᱵᱚᱱ ᱟᱴᱠᱟᱣ ᱫᱟᱲᱮᱭᱟᱜᱼᱟ᱾ ᱡᱩᱫᱤ ᱟᱹᱭᱤᱱ ᱦᱚᱸᱭ ᱞᱟᱹᱜᱩᱭᱟ, ᱟᱹᱫᱤᱵᱟᱹᱥᱤ ᱡᱩᱫᱤ ᱠᱚ ᱪᱮᱸᱜᱷᱟᱜᱼᱟ, ᱮᱱᱠᱷᱟᱱ ᱫᱚ ᱦᱩᱭᱛᱚ ᱦᱟᱸᱰᱮ ᱜᱟᱹᱫᱤ ᱠᱷᱚᱱ ᱵᱚᱫᱚᱞ ᱛᱮ, ᱡᱩᱫᱤ ᱜᱟᱹᱫᱤ ᱠᱷᱚᱱ ᱦᱚᱸᱵᱚᱱ ᱵᱚᱫᱚᱞ ᱫᱟᱲᱮᱭᱟᱜ ᱠᱚᱣᱟ, ᱡᱚᱛᱚ ᱡᱩᱫᱤ ᱵᱚᱱ ᱫᱤᱥᱚᱢ ᱨᱮᱵᱚᱱ ᱡᱩᱢᱤᱫᱚᱜᱼᱟ, ᱮᱱᱠᱷᱟᱱ ᱵᱚᱱ ᱵᱟᱧᱪᱟᱣ ᱫᱟᱲᱮᱭᱟᱜᱼᱟ᱾ ᱟᱨ ᱵᱟᱝᱠᱷᱟᱱ ᱛᱮᱦᱮᱧ ᱡᱟᱦᱟᱸ ᱟᱵᱚ ᱜᱚᱨᱚᱵ ᱠᱟᱛᱮ ᱵᱚᱱ ᱞᱟᱹᱭᱮᱜᱼᱟ, ᱵᱟᱵᱟ ᱛᱤᱞᱠᱟᱹ, ᱥᱤᱫᱩ ᱠᱟᱹᱱᱦᱩ, ᱵᱤᱨᱥᱟᱹ, ᱟᱨ ᱡᱟᱦᱟᱸ ᱜᱮ ᱢᱮᱱᱟᱜ ᱠᱚᱣᱟ, ᱟᱨ ᱟᱵᱚ ᱪᱤᱞᱤ ᱜᱚᱱᱰᱤ, ᱱᱚᱰᱮ ᱞᱚᱠᱷᱢᱚᱱ ᱱᱟᱭᱮᱠ, ᱟᱹᱰᱤ ᱜᱟᱱ ᱠᱚ ᱡᱟᱦᱟᱸ ᱠᱚ ᱡᱤᱣᱮᱫ ᱟᱠᱟᱱᱟ ᱠᱚ, ᱱᱩᱠᱩᱣᱟᱜ ᱡᱟᱦᱟᱸ ᱟᱠᱚ ᱠᱚ ᱟᱵᱚ ᱞᱟᱹᱜᱤᱫ ᱡᱟᱦᱟᱸ ᱢᱟᱭᱟᱢ ᱠᱚ ᱮᱢ ᱞᱮᱜᱼᱟ, ᱚᱱᱟ ᱫᱚ ᱵᱮᱨᱛᱷᱟ ᱯᱟᱞᱮ᱾ ᱟᱫᱚ ᱡᱩᱫᱤ ᱩᱱᱠᱩ ᱵᱚᱱ ᱩᱭᱦᱟᱹᱨᱮᱫ ᱠᱚᱣᱟ, ᱩᱱᱠᱩ ᱨᱮᱱ ᱫᱟᱭᱟᱫ ᱠᱟᱱᱟ ᱵᱚᱱ, ᱟᱜᱟᱢ ᱜᱟᱲᱟ ᱞᱟᱹᱜᱤᱫ ᱡᱩᱫᱤ ᱵᱚᱱ ᱩᱭᱦᱟᱹᱨᱮᱜᱼᱟ, ᱢᱟᱹᱱᱢᱤ ᱞᱮᱠᱟ, ᱢᱟᱹᱱᱢᱤ ᱦᱤᱥᱟᱹᱵ ᱛᱮ ᱵᱟᱧᱪᱟᱣ ᱞᱟᱹᱜᱤᱫ, ᱮᱱᱠᱷᱟᱱ ᱫᱚ ᱟᱜᱟᱢ ᱜᱟᱲᱟ ᱞᱟᱹᱜᱤᱫ ᱵᱚᱱ ᱩᱭᱦᱟᱹᱨ ᱞᱮᱠᱷᱟᱱ ᱟᱵᱚ ᱡᱩᱢᱤᱫ ᱫᱟᱲᱮ ᱛᱤᱸᱜᱩ ᱛᱮ ᱦᱩᱭ ᱟᱵᱚᱱᱟ᱾ ᱟᱨ ᱟᱵᱚ ᱡᱩᱫᱤ ᱟᱵᱚ ᱟᱵᱚ ᱜᱮᱵᱚᱱ ᱛᱟᱯᱟᱱᱟ, ᱮᱱᱠᱷᱟᱱ ᱫᱚ ᱯᱟᱞᱮᱱ ᱵᱟᱹᱭᱨᱤ ᱥᱟᱞᱟᱜ ᱫᱚ ᱵᱟᱵᱚᱱ ᱫᱟᱲᱮᱭᱟᱜᱼᱟ᱾ ᱤᱠᱟᱹᱭ ᱯᱮ, ᱥᱮᱱᱴᱤᱢᱮᱱᱴ ᱥᱤᱧ ᱧᱤᱫᱟᱹ ᱩᱭᱦᱟᱹᱨ ᱦᱩᱭᱩᱜ ᱠᱟᱱᱟ᱾ ᱯᱚᱱᱚᱛ ᱯᱟᱨᱜᱟᱱᱟ ᱱᱚᱰᱮ ᱠᱤᱱ ᱫᱩᱲᱩᱵ ᱟᱠᱟᱱᱟ, ᱡᱚᱛᱚ ᱯᱚᱱᱚᱛ ᱱᱚᱰᱮ ᱦᱚᱸ ᱡᱚᱛᱚ ᱦᱚᱱᱚᱛ ᱨᱮ ᱮᱢ ᱦᱩᱭᱱᱟ, ᱪᱟᱹᱞᱩ ᱠᱟᱱᱟ, ᱫᱤᱱ ᱜᱟᱞᱢᱟᱨᱟᱣ ᱪᱟᱹᱞᱩᱜ ᱠᱟᱱᱟ, ᱪᱮᱫ ᱵᱚᱱ ᱪᱤᱠᱟᱹᱭᱟ, ᱫᱤᱞᱞᱤ ᱛᱤᱥ ᱵᱚᱱ ᱪᱟᱞᱟᱜᱼᱟ, ᱪᱮᱫ ᱞᱮᱠᱟᱭᱟᱵᱚᱱ, ᱨᱟᱥᱴᱨᱚᱯᱚᱛᱤ ᱪᱮᱫ ᱞᱮᱠᱟ ᱵᱚᱱ ᱥᱮᱴᱮᱨᱚᱜᱼᱟ, ᱠᱚᱢ ᱥᱮ ᱠᱚᱢ ᱚᱞ ᱵᱚᱱ ᱮᱢᱟᱭᱟ ᱡᱮ ᱱᱚᱣᱟ ᱠᱚᱨᱮ ᱟᱞᱮ ᱥᱳᱭ ᱢᱟ ᱢᱮᱱᱛᱮ᱾ ᱢᱤᱫᱴᱮᱱ ᱯᱨᱚᱭᱟᱥ ᱪᱟᱹᱞᱩ ᱟᱠᱟᱱᱟ, ᱠᱚᱢ ᱥᱮ ᱠᱚᱢ᱾ ᱟᱫᱚ ᱟᱵᱚ ᱵᱷᱤᱛᱤᱨ ᱨᱮ ᱩᱭᱦᱟᱹᱨ ᱢᱟᱵᱚᱱ, ᱟᱯᱟᱱ ᱟᱹᱯᱤᱱ ᱛᱮᱵᱚᱱ ᱩᱭᱦᱟᱹᱨ ᱢᱟ, ᱵᱮᱥ ᱞᱮᱠᱟ ᱵᱚᱱ ᱩᱭᱦᱟᱹᱨ ᱢᱟ, ᱛᱤᱱᱟᱹᱜ ᱪᱮᱫ ᱞᱮᱠᱟ ᱦᱩᱭ ᱫᱟᱲᱮᱭᱟᱜᱼᱟ᱾ ᱤᱧ ᱫᱚ ᱤᱱᱟᱹᱜ ᱜᱤᱧ ᱢᱮᱱᱟ ᱱᱤᱛᱚᱜ ᱞᱟᱹᱜᱤᱫ ᱫᱚ᱾ ᱯᱚᱱᱚᱛ ᱯᱟᱨᱜᱟᱱᱟ ᱠᱟᱹᱴᱤᱡ ᱢᱮᱛᱟᱭᱟ, ᱟᱜᱟᱢ ᱫᱤᱱ ᱞᱟᱹᱜᱤᱫ ᱪᱮᱫ ᱦᱩᱭ ᱫᱟᱲᱮᱭᱟᱜᱼᱟ᱾ ᱟᱨ ᱟᱯᱟᱱ ᱟᱹᱯᱤᱱ ᱛᱮ ᱵᱮᱥ ᱞᱮᱠᱟ ᱵᱚᱱ ᱩᱭᱦᱟᱹᱨᱟ, ᱛᱟᱞᱟᱨᱮ ᱡᱩᱫᱤ ᱵᱷᱚᱵᱤᱥᱥᱚᱛ ᱫᱩᱲᱩᱵ ᱦᱩᱭ ᱫᱟᱲᱮᱭᱟᱜᱼᱟ, ᱵᱚᱱ ᱫᱩᱲᱩᱵᱟ᱾ ᱢᱟ, ᱱᱤᱛᱚᱜ ᱞᱟᱹᱜᱤᱫ ᱫᱚ ᱤᱧ ᱤᱠᱟᱹᱭᱤᱧ ᱯᱮ, ᱟᱯᱮ ᱜᱚᱴᱟ ᱡᱚᱛᱚ ᱯᱚᱱᱚᱛ ᱠᱷᱚᱱ ᱯᱮ ᱥᱮᱴᱮᱨ ᱟᱠᱟᱱᱟ᱾ ᱢᱟᱱᱮ ᱤᱧ ᱵᱟᱲᱟᱭᱟ ᱡᱮ ᱡᱚᱛᱚ ᱦᱚᱲᱟᱜ ᱜᱮ ᱯᱟᱞᱮ ᱚᱠᱛᱚ ᱪᱮᱫ ᱞᱮᱠᱟᱱᱟ, ᱚᱠᱚᱭ ᱫᱚ ᱚᱲᱟᱜ ᱨᱮ ᱨᱩᱣᱟᱹ ᱦᱟᱹᱥᱩ ᱮᱢᱟᱱ ᱛᱮᱢᱟᱱ ᱠᱟᱹᱢᱤ ᱛᱟᱦᱮᱱ ᱛᱩᱞᱩᱡ ᱵᱟᱹᱜᱤ ᱠᱟᱛᱮ ᱦᱮᱡ, ᱟᱨ ᱛᱤᱱᱟᱹᱜ ᱠᱚᱥᱴᱚᱜᱼᱟ ᱡᱩᱫᱤ ᱱᱟᱥᱮ ᱡᱟᱹᱛᱤ ᱨᱮᱭᱟᱜ ᱵᱮᱥ᱾ ᱛᱮᱦᱮᱧ ᱱᱚᱣᱟ ᱟᱨ ᱢᱤᱫ ᱫᱚ ᱦᱩᱭᱩᱜ ᱠᱟᱱᱟ, ᱱᱚᱣᱟ ᱫᱚ ᱜᱩᱨᱩ ᱜᱚᱢᱠᱮᱭᱟᱜ ᱡᱟᱱᱟᱢ ᱫᱤᱥᱚᱢ ᱥᱩᱢᱩᱝ ᱫᱚ ᱵᱟᱝ ᱠᱟᱱᱟ, ᱡᱟᱱᱟᱢ ᱟᱹᱛᱩ ᱠᱟᱱᱟ᱾ ᱯᱟᱞᱮ ᱱᱚᱣᱟ ᱰᱟᱦᱟᱨᱰᱤ ᱠᱟᱱᱟ, ᱱᱚᱰᱮ ᱯᱟᱞᱮᱱ ᱵᱮᱥ ᱩᱭᱦᱟᱹᱨ ᱜᱮ ᱦᱤᱡᱩᱜᱼᱟ, ᱱᱚᱣᱟ ᱦᱚᱸ ᱯᱟᱹᱛᱭᱟᱹᱣ ᱢᱮᱱᱟᱜᱼᱟ᱾ ᱢᱟ ᱛᱚᱵᱮ ᱱᱤᱱᱟᱹᱜ ᱢᱮᱱ ᱠᱟᱛᱮ ᱛᱟᱦᱮᱱ ᱠᱟᱱᱟ᱾ ᱡᱚᱦᱟᱨ ᱜᱮ᱾ ᱢᱟ ᱮᱱᱠᱷᱟᱱ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾